ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱤᱭᱩᱵ ᱪᱮᱱᱮᱞ ᱦᱚᱛᱮᱡ ᱛᱮ ᱛᱤᱦᱤᱧ ᱤᱧ ᱟᱹᱰᱤ ᱫᱩᱠ ᱟᱱᱟᱜ ᱠᱷᱚᱵᱚᱨ ᱤᱧ ᱞᱟᱹᱭ ᱠᱟᱛᱮ ᱤᱧ ᱟᱸᱡᱚᱢ ᱠᱚᱣᱟ᱾ ᱜᱚᱴᱟ ᱱᱚᱣᱟ ᱵᱷᱟᱨᱚᱛ ᱫᱤᱥᱚᱢ ᱨᱮᱱ ᱟᱵᱚ ᱦᱚᱲ ᱠᱚ, ᱟᱨ ᱱᱚᱣᱟ ᱠᱷᱚᱵᱚᱨ ᱫᱚ ᱱᱚᱣᱟ ᱠᱟᱱᱟ ᱡᱮ ᱟᱵᱚ ᱱᱚᱣᱟ ᱵᱷᱟᱨᱚᱛ ᱫᱤᱥᱚᱢ ᱨᱮᱱ ᱥᱟᱱᱟᱢ ᱠᱷᱚᱱ ᱢᱟᱲᱟᱝ ᱥᱣᱚᱛᱚᱱᱛᱨᱚᱛᱟ ᱥᱮᱱᱟᱱᱤ ᱥᱮ ᱥᱚᱝᱜᱨᱟᱢᱤᱭᱟᱹ, ᱯᱷᱩᱞᱜᱩᱞᱟᱹᱱᱤᱭᱟᱹ ᱥᱮ ᱫᱤᱥᱚᱢ ᱡᱤᱛᱠᱟᱹᱨᱤᱭᱟᱹ, ᱡᱟᱦᱟᱸᱭ ᱵᱚᱱ ᱢᱮᱛᱟᱣ ᱠᱤᱱ ᱠᱟᱱ ᱥᱤᱫᱩ ᱢᱩᱨᱢᱩ ᱟᱨ ᱠᱟᱹᱱᱦᱩ ᱢᱩᱨᱢᱩ, ᱱᱩᱠᱤᱱ ᱢᱟ ᱱᱚᱣᱟ ᱵᱷᱟᱨᱚᱛ ᱫᱤᱥᱚᱢ ᱨᱮᱢᱟ ᱜᱚᱴᱟ ᱜᱮ ᱛᱨᱤᱢᱩᱨᱛᱤ ᱢᱟ ᱞᱟᱜᱟᱣ ᱢᱮᱱᱟᱜ ᱛᱟᱹᱠᱤᱱᱟ᱾ ᱟᱫᱚ 20 ᱰᱤᱥᱮᱢᱵᱚᱨ ᱦᱤᱞᱳᱜ ᱱᱩᱠᱤᱱᱟᱜ ᱢᱩᱨᱛᱤ ᱨᱮ ᱟᱹᱰᱤ ᱪᱷᱚᱛᱤᱜᱨᱚᱥᱛ ᱦᱩᱭ ᱠᱟᱱᱟ᱾ ᱟᱨ ᱱᱚᱣᱟ ᱫᱚ ᱵᱟᱹᱭᱨᱤ ᱠᱚ ᱦᱚᱛᱮᱡ ᱛᱮ ᱪᱷᱚᱛᱤᱜᱨᱚᱥᱛ ᱦᱩᱭ ᱠᱟᱱᱟ᱾ ᱟᱨ ᱱᱚᱣᱟ ᱪᱷᱚᱛᱤᱜᱨᱚᱥᱛ ᱫᱚ ᱡᱟᱢᱥᱮᱫᱽᱯᱩᱨ ᱮᱞᱟᱠᱟ ᱨᱮᱱᱟᱜ ᱯᱟᱨᱥᱩᱰᱤ ᱛᱷᱟᱱᱟ ᱪᱷᱮᱛᱨᱚ ᱨᱮ ᱥᱤᱫᱩ ᱢᱩᱨᱢᱩ, ᱠᱟᱹᱱᱦᱩ ᱢᱩᱨᱢᱩᱣᱟᱜ ᱡᱟᱦᱟᱸ ᱚᱸᱰᱮ ᱢᱩᱨᱛᱤ ᱛᱟᱦᱮᱸ ᱠᱟᱱᱟ, ᱱᱚᱣᱟ ᱢᱩᱨᱛᱤ ᱠᱚ ᱛᱤ ᱨᱮ ᱡᱟᱦᱟᱸ ᱟᱜ ᱩᱯᱟᱹᱲ ᱠᱤᱱ ᱥᱟᱵ ᱟᱠᱟᱫ ᱛᱟᱦᱮᱸ, ᱱᱚᱣᱟ ᱟᱜ ᱩᱯᱟᱹᱲ ᱫᱚ ᱥᱟᱱᱟᱢ ᱨᱟᱹᱯᱩᱫ ᱠᱟᱛᱮ ᱠᱚ ᱜᱤᱰᱤ ᱟᱠᱟᱫᱟ᱾ ᱟᱫᱚ ᱱᱚᱣᱟ ᱫᱚ ᱢᱤᱫ ᱪᱮᱱᱮᱞ ᱢᱟᱫᱽᱫᱷᱚᱢ ᱛᱮ ᱧᱮᱞ ᱮᱱᱟ᱾ ᱜᱷᱚᱴᱱᱟ ᱫᱚ ᱠᱟᱱᱟ 20 ᱰᱤᱥᱮᱢᱵᱚᱨ ᱨᱮᱱᱟᱜ᱾ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱱᱚᱣᱟ ᱠᱚ ᱤᱫᱤ ᱠᱟᱛᱮ ᱟᱵᱚ ᱫᱚ ᱛᱤᱦᱤᱧ ᱪᱮᱫ ᱵᱚᱱ ᱵᱤᱪᱟᱹᱨ ᱠᱚᱣᱟ ᱟᱨ ᱪᱮᱫ ᱵᱚᱱ ᱩᱭᱦᱟᱹᱨ ᱠᱮᱭᱟ? ᱡᱚᱵ ᱱᱚᱣᱟ ᱡᱷᱟᱲᱠᱷᱚᱸᱰ ᱫᱤᱥᱚᱢ ᱨᱮ ᱟᱵᱚᱨᱮᱱ ᱥᱟᱱᱟᱢ ᱠᱷᱚᱱ ᱢᱟᱨᱟᱝ ᱦᱩᱞᱜᱩᱞᱟᱹᱱᱤᱭᱟᱹ ᱥᱤᱫᱩ ᱢᱩᱨᱢᱩ, ᱠᱟᱹᱱᱦᱩ ᱢᱩᱨᱢᱩ, ᱱᱩᱠᱤᱱ ᱪᱮᱛᱟᱱ ᱨᱮ ᱱᱩᱱᱟᱹᱜ ᱚᱛᱛᱟᱪᱟᱨ ᱫᱚ ᱪᱮᱫᱟᱜ ᱪᱟᱞᱟᱜ ᱠᱟᱱᱟ? ᱟᱨ ᱱᱚᱣᱟ ᱚᱛᱛᱟᱪᱟᱨ ᱫᱚ ᱟᱵᱚ ᱫᱚ ᱪᱮᱫ ᱞᱮᱠᱟ ᱨᱮᱵᱚᱱ ᱨᱚᱠᱟᱣ ᱫᱟᱲᱮ ᱠᱮᱭᱟ? ᱱᱚᱣᱟ ᱢᱟ ᱱᱟᱣᱟ ᱠᱟᱛᱷᱟ ᱢᱟ ᱵᱟᱝ ᱠᱟᱱᱟ᱾ ᱡᱟᱭᱜᱟ ᱡᱟᱭᱜᱟ ᱨᱮ ᱥᱤᱫᱩ ᱢᱩᱨᱢᱩᱣᱟᱜ ᱢᱮᱲᱦᱮᱫ ᱠᱚᱛᱮ ᱠᱩᱴᱟᱹᱢ ᱠᱟᱛᱮ ᱠᱚ ᱪᱷᱟᱰᱟᱣᱮᱫ ᱠᱚᱣᱟ, ᱡᱟᱭᱜᱟ ᱡᱟᱭᱜᱟ ᱨᱮ ᱞᱮᱵᱮᱫ ᱠᱟᱛᱮ ᱠᱚ ᱩᱞᱴᱟᱹᱣ ᱠᱟᱠᱚ ᱠᱟᱱᱟ, ᱡᱟᱭᱜᱟ ᱡᱟᱭᱜᱟ ᱨᱮ ᱛᱤ ᱠᱚ ᱢᱟᱜ ᱠᱟᱛᱟ ᱠᱚ ᱠᱟᱱᱟ, ᱡᱟᱭᱜᱟ ᱡᱟᱭᱜᱟ ᱨᱮ ᱦᱚᱴᱚᱜ ᱠᱚ ᱢᱟᱜ ᱠᱟᱛᱟ ᱠᱚ ᱠᱟᱱᱟ᱾ ᱟᱫᱚ ᱟᱵᱚ ᱡᱷᱟᱲᱠᱷᱚᱸᱰ ᱫᱤᱥᱚᱢ ᱨᱮᱱ ᱥᱟᱱᱟᱢ ᱠᱷᱚᱱ ᱞᱟᱹᱴᱩ ᱦᱩᱞᱜᱟᱹᱨᱤᱭᱟᱹ ᱱᱩᱠᱤᱱ ᱠᱤᱱ ᱛᱟᱦᱮᱸ ᱠᱟᱱᱟ, ᱵᱷᱟᱨᱚᱛ ᱫᱤᱥᱚᱢ ᱨᱮᱱ ᱠᱤᱱ ᱢᱮᱱ ᱜᱟᱱᱚᱜᱼᱟ᱾ ᱡᱚᱵᱠᱤ ᱥᱣᱟᱛᱚᱱᱛᱨᱚᱛᱟ ᱥᱚᱝᱜᱨᱟᱢ ᱠᱷᱚᱱ ᱱᱩᱠᱤᱱ ᱞᱟᱹᱴᱩ ᱟᱱᱫᱳᱞᱚᱱᱤᱭᱟᱹ ᱠᱟᱱᱟ ᱠᱤᱱ᱾ ᱟᱨ ᱱᱩᱠᱤᱱ ᱪᱮᱛᱟᱱ ᱨᱮ ᱱᱩᱱᱟᱹᱜ ᱦᱟᱢᱞᱟ ᱫᱚ ᱱᱚᱣᱟ ᱵᱷᱟᱨᱚᱛ ᱫᱤᱥᱚᱢ ᱨᱮᱫᱚ ᱪᱮᱫᱟᱜ? ᱟᱨ ᱱᱚᱣᱟ ᱦᱟᱢᱞᱟ ᱡᱟᱦᱟᱸᱴᱟᱜ ᱦᱩᱭᱩᱜ ᱠᱟᱱᱟ, ᱱᱚᱣᱟ ᱦᱟᱢᱞᱟ ᱫᱚ ᱠᱷᱟᱹᱞᱤ ᱟᱹᱫᱤᱵᱟᱹᱥᱤ ᱨᱮᱱ ᱥᱣᱚᱛᱚᱱᱛᱨᱚᱛᱟ ᱥᱮᱱᱟᱱᱤ ᱪᱮᱛᱟᱱ ᱨᱮᱫᱚ ᱪᱮᱫᱟᱜ? ᱱᱚᱰᱮ ᱫᱚ ᱥᱣᱚᱛᱚᱱᱛᱨᱚᱛᱟ ᱥᱮᱱᱟᱱᱤ ᱫᱚ ᱥᱤᱫᱩ ᱢᱩᱨᱢᱩ ᱛᱟᱹᱠᱤᱱ ᱢᱚᱛᱚᱡ ᱫᱚ ᱵᱟᱝᱠᱤᱱ ᱞᱮᱠᱷᱟ ᱟᱠᱟᱱᱟ᱾ ᱱᱚᱰᱮ ᱫᱚ ᱥᱩᱵᱷᱟᱥ ᱪᱚᱱᱫᱨᱚ ᱵᱳᱥ ᱦᱚᱸ ᱢᱮᱱᱟᱭᱟ, ᱪᱚᱱᱫᱨᱚᱥᱮᱠᱷᱚᱨ ᱟᱡᱟᱫ ᱦᱚᱸ ᱢᱮᱱᱟᱭᱟ, ᱱᱚᱰᱮ ᱢᱚᱦᱟᱛᱢᱟ ᱜᱟᱱᱫᱷᱤ ᱦᱚᱸ ᱢᱮᱱᱟᱭᱟ, ᱟᱨ ᱠᱚ ᱟᱹᱰᱤ ᱜᱟᱱ ᱢᱮᱱᱟᱜ ᱠᱚᱣᱟ ᱱᱚᱰᱮ, ᱪᱷᱟᱹᱛᱤᱠ ᱠᱚᱨᱮᱱ ᱢᱮᱱᱟᱜ ᱠᱚᱣᱟ᱾ ᱟᱫᱚ ᱱᱩᱱᱟᱹᱜ ᱰᱷᱮᱨ ᱥᱚᱝᱜᱨᱟᱢᱤᱭᱟᱹ ᱥᱮᱱᱟᱱᱤ ᱢᱮᱱᱟᱜ ᱠᱚᱣᱟ, ᱱᱩᱠᱩ ᱢᱟ ᱚᱠᱟ ᱨᱮᱦᱚᱸ ᱢᱩᱨᱛᱤ ᱵᱟᱝ ᱨᱟᱹᱯᱩᱫᱚᱜ ᱠᱟᱱᱟ, ᱚᱠᱟ ᱨᱮᱦᱚᱸ ᱵᱟᱠᱚ ᱢᱟᱜ ᱛᱚᱯᱟᱜ ᱮᱫ ᱠᱚᱣᱟ, ᱚᱠᱟ ᱨᱮᱦᱚᱸ ᱵᱟᱠᱚ ᱞᱮᱵᱮᱫ ᱩᱞᱴᱟᱹᱣᱮᱫ ᱠᱚᱣᱟ᱾ ᱟᱨ ᱟᱹᱫᱤᱵᱟᱹᱥᱤ ᱨᱮᱱ ᱡᱟᱦᱟᱸᱭᱴᱟᱜ ᱥᱟᱱᱟᱢ ᱠᱷᱚᱱ ᱢᱟᱨᱟᱝ ᱢᱟᱹᱞᱤᱠ ᱠᱟᱱᱟ ᱠᱤᱱ ᱱᱚᱣᱟ ᱦᱟᱥᱟ ᱵᱟᱧᱪᱟᱣ ᱞᱟᱹᱜᱤᱫ ᱛᱮ, ᱚᱱᱠᱟᱱ ᱠᱤᱱ ᱫᱚ ᱡᱟᱭᱜᱟ ᱡᱟᱭᱜᱟ ᱠᱚ ᱚᱠᱟᱨᱮ ᱥᱮᱭᱟ ᱦᱟᱹᱠᱩ ᱠᱚ ᱟᱠᱟᱣ ᱠᱤᱱ ᱠᱟᱱᱟ, ᱚᱠᱟᱨᱮ ᱥᱟᱱᱟᱢ ᱟᱹᱠᱤᱱ ᱠᱚ ᱞᱮᱵᱮᱫ ᱩᱞᱴᱟᱹᱣ ᱠᱤᱱ ᱠᱟᱱᱟ, ᱢᱟᱱᱮ ᱠᱳᱭ ᱞᱮᱠᱷᱟ ᱛᱟᱞᱟ ᱨᱮᱜᱮ ᱵᱟᱹᱱᱩᱜ ᱠᱤᱱᱟ ᱱᱩᱠᱤᱱ ᱫᱚ᱾ ᱛᱚ ᱱᱩᱱᱟᱹᱜ ᱟᱣᱦᱮᱞᱱᱟ ᱟᱨ ᱚᱜᱷᱤᱱᱱᱟ ᱫᱚ ᱪᱮᱫᱟᱜ? ᱛᱚ ᱱᱚᱣᱟ ᱞᱟᱹᱜᱤᱫ ᱛᱮ ᱯᱩᱨᱟᱹ ᱵᱷᱟᱨᱚᱛ ᱫᱤᱥᱚᱢ ᱨᱮ ᱛᱤᱦᱤᱧ ᱡᱟᱦᱟᱸ ᱜᱮ ᱟᱹᱫᱤᱵᱟᱹᱥᱤᱭᱟᱜ ᱛᱤᱦᱤᱧ ᱩᱜᱽᱨᱩ ᱟᱨ ᱟᱱᱫᱳᱞᱚᱱ ᱧᱮᱞ ᱟᱠᱟᱱᱟ ᱡᱮ ᱛᱤᱦᱤᱧ ᱡᱟᱦᱟᱸ ᱪᱷᱮᱛᱨᱚ ᱨᱮᱜᱮ, ᱢᱟᱱ ᱞᱮ ᱠᱤ ᱛᱤᱦᱤᱧ ᱡᱟᱢᱥᱮᱫᱽᱯᱩᱨ ᱨᱮ ᱯᱟᱨᱥᱩᱰᱤ ᱛᱷᱟᱱᱟ ᱪᱷᱮᱛᱨᱚ ᱨᱮ ᱡᱟᱦᱟᱸ ᱠᱚ ᱛᱤᱦᱤᱧ ᱠᱚ ᱨᱟᱹᱯᱩᱫ ᱟᱠᱟᱫ ᱛᱟᱹᱠᱤᱱᱟ ᱟᱜ ᱟᱨ ᱩᱯᱟᱹᱲᱤ, ᱚᱸᱰᱮ ᱪᱟᱞᱟᱣ ᱱᱟᱠᱚ ᱠᱚᱭᱮᱠ ᱴᱷᱤᱠᱟᱱ, ᱚᱸᱰᱮ ᱥᱚᱝᱜᱚᱴᱷᱚᱱ ᱨᱮᱱ ᱱᱮᱛᱟ ᱠᱚ ᱪᱟᱞᱟᱣ ᱮᱱᱟ, ᱪᱟᱞᱟᱣ ᱠᱟᱛᱮ ᱚᱸᱰᱮ ᱠᱚ ᱯᱷᱳᱴᱳ ᱵᱟᱲᱟᱭᱮᱱᱟ, ᱯᱷᱳᱴᱳ ᱵᱟᱲᱟ ᱠᱟᱛᱮ ᱠᱚ ᱢᱮᱱᱮᱫ ᱠᱟᱱᱟ, "ᱦᱮᱸ, ᱱᱚᱣᱟ ᱫᱚ ᱵᱟᱹᱭᱨᱤ ᱦᱚᱛᱮᱡ ᱛᱮᱠᱚ ᱨᱟᱹᱯᱩᱫ ᱠᱟᱜ ᱠᱟᱱᱟ, ᱱᱚᱣᱟ ᱫᱚ ᱵᱮᱥ ᱫᱚ ᱵᱟᱠᱚ ᱠᱟᱹᱢᱤ ᱠᱟᱫᱟ᱾" ᱤᱧᱟᱹᱜ ᱵᱤᱪᱟᱹᱨ ᱫᱚ ᱱᱚᱣᱟ ᱫᱚ ᱚᱸᱰᱮ ᱪᱟᱞᱟᱣ ᱠᱟᱛᱮ ᱯᱷᱳᱴᱳ, ᱚᱸᱰᱮ ᱪᱟᱞᱟᱣ ᱠᱟᱛᱮ ᱵᱷᱤᱰᱤᱭᱳ ᱵᱮᱱᱟᱣ, ᱱᱚᱣᱟ ᱫᱚ ᱜᱟᱞᱟᱛ ᱠᱟᱱᱟ᱾ ᱡᱩᱫᱤ ᱩᱱᱟᱹᱜ ᱜᱮ ᱛᱤᱦᱤᱧ ᱫᱟᱭᱟ ᱫᱩᱞᱟᱹᱲ ᱛᱤᱦᱤᱧ ᱥᱤᱫᱩ ᱢᱩᱨᱢᱩ, ᱠᱟᱹᱱᱦᱩ ᱢᱩᱨᱢᱩ ᱪᱮᱛᱟᱱ ᱨᱮ ᱢᱮᱱᱟᱜᱼᱟ, ᱛᱚ ᱯᱩᱨᱟᱹ ᱡᱷᱟᱲᱠᱷᱚᱸᱰ ᱫᱤᱥᱚᱢ ᱨᱮᱱᱟᱜ ᱥᱚᱨᱠᱟᱨ ᱫᱚ ᱛᱤᱦᱤᱧ ᱫᱚ ᱤᱧ ᱫᱚᱧ ᱢᱮᱱ ᱠᱮᱭᱟ ᱟᱹᱫᱤᱵᱟᱹᱥᱤ ᱠᱚᱣᱟᱜ ᱥᱚᱨᱠᱟᱨ ᱠᱟᱱᱟ᱾ ᱱᱚᱣᱟ ᱵᱷᱟᱨᱚᱛ ᱫᱤᱥᱚᱢ ᱵᱷᱤᱛᱨᱤ ᱨᱮ ᱥᱚᱨᱠᱟᱨ ᱫᱚ ᱟᱹᱫᱤᱵᱟᱹᱥᱤᱭᱟᱜ ᱥᱚᱨᱠᱟᱨ ᱡᱷᱟᱲᱠᱷᱚᱸᱰ ᱫᱤᱥᱚᱢ ᱨᱮ ᱢᱮᱱᱟᱜᱼᱟ, ᱡᱷᱟᱲᱠᱷᱚᱸᱰ ᱫᱤᱥᱚᱢ ᱨᱮ ᱵᱮᱱᱟᱣ ᱠᱟᱱᱟ᱾ ᱡᱷᱟᱲᱠᱷᱚᱸᱰ ᱫᱤᱥᱚᱢ ᱨᱮ ᱟᱹᱫᱤᱵᱟᱹᱥᱤ ᱠᱚᱣᱟᱜ ᱪᱟᱦᱮ ᱱᱚᱰᱮ ᱦᱟᱥᱟ ᱵᱟᱧᱪᱟᱣ ᱞᱟᱹᱜᱤᱫ, ᱪᱟᱦᱮ ᱥᱣᱚᱛᱚᱱᱛᱨᱚᱛᱟ ᱥᱮᱱᱟᱱᱤ ᱵᱟᱧᱪᱟᱣ ᱞᱟᱹᱜᱤᱫ, ᱪᱟᱦᱮ ᱱᱚᱰᱮ ᱤᱡᱽᱡᱚᱛ ᱵᱟᱧᱪᱟᱣ ᱞᱟᱹᱜᱤᱫ, ᱪᱟᱦᱮ ᱟᱵᱟᱫᱤ ᱵᱟᱧᱪᱟᱣ ᱞᱟᱹᱜᱤᱫ, ᱡᱟᱦᱟᱸ ᱵᱤ ᱡᱟᱦᱟᱱᱟᱜ ᱱᱤᱭᱚᱢ ᱠᱟᱹᱱᱩᱱ ᱠᱟᱱ, ᱱᱚᱣᱟ ᱠᱚ ᱥᱟᱱᱟᱢ ᱵᱟᱧᱪᱟᱣ ᱞᱟᱹᱜᱤᱫ ᱛᱮ ᱛᱤᱦᱤᱧ ᱫᱚ ᱥᱚᱨᱵᱮ ᱥᱚᱨᱵᱟ ᱱᱚᱰᱮᱱᱤᱡ ᱥᱚᱨᱠᱟᱨ ᱠᱟᱱᱟᱭᱮ᱾ ᱱᱚᱣᱟ ᱞᱟᱹᱜᱤᱫ ᱛᱮ ᱪᱟᱦᱮ ᱱᱚᱣᱟ ᱟᱵᱷᱮᱞᱱᱟ ᱦᱩᱭᱩᱜ ᱨᱮᱦᱚᱸ ᱥᱚᱨᱠᱟᱨ ᱡᱤᱢᱟᱹᱣᱟᱨᱤ ᱠᱟᱱᱟᱭ, ᱪᱟᱦᱮ ᱱᱚᱣᱟ ᱵᱟᱧᱪᱟᱣ ᱦᱩᱭᱩᱜ ᱨᱮᱦᱚᱸ ᱥᱚᱨᱠᱟᱨ ᱡᱤᱢᱟᱹᱣᱟᱨᱤ ᱠᱟᱱᱟᱭ, ᱪᱟᱦᱮ ᱱᱚᱣᱟ ᱛᱤᱦᱤᱧ ᱯᱩᱨᱟᱹ ᱫᱤᱥᱚᱢ ᱨᱮᱱ ᱛᱤᱦᱤᱧ ᱡᱟᱦᱟᱸᱴᱟᱜ ᱛᱨᱤᱢᱩᱨᱛᱤ ᱥᱤᱫᱩ ᱢᱩᱨᱢᱩ, ᱠᱟᱹᱱᱦᱩ ᱢᱩᱨᱢᱩ ᱛᱟᱹᱠᱤᱱᱟᱜ ᱛᱤᱦᱤᱧ ᱟᱫᱚᱜ ᱛᱟᱹᱠᱤᱱ, ᱨᱟᱹᱯᱩᱫᱚᱜ ᱛᱟᱹᱠᱤᱱ, ᱛᱤᱦᱤᱧ ᱢᱟᱜ ᱛᱚᱯᱟᱜᱚᱜ ᱛᱟᱹᱠᱤᱱ, ᱱᱚᱣᱟ ᱞᱟᱹᱜᱤᱫ ᱛᱮ ᱠᱚᱫᱚᱢ ᱡᱩᱫᱤ ᱛᱤᱦᱤᱧ ᱡᱷᱟᱲᱠᱷᱚᱸᱰ ᱥᱚᱨᱠᱟᱨ, ᱟᱹᱫᱤᱵᱟᱹᱥᱤ ᱥᱚᱨᱠᱟᱨ ᱡᱩᱫᱤ ᱵᱟᱭ ᱨᱟᱠᱟᱵᱟ, ᱛᱚ ᱚᱸᱰᱮ ᱪᱟᱞᱟᱣ ᱠᱟᱛᱮ ᱯᱷᱳᱴᱳ ᱠᱟᱛᱮ ᱯᱷᱟᱭᱫᱟ ᱫᱚ ᱱᱚᱰᱮ ᱫᱚ ᱵᱟᱹᱱᱩᱜᱼᱟ᱾ ᱤᱧᱟᱹᱜ ᱵᱤᱪᱟᱹᱨ ᱛᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱜᱚᱴᱟ ᱫᱤᱥᱚᱢ ᱨᱮᱱ ᱦᱚᱲᱤᱧ ᱵᱟᱰᱟᱭ ᱦᱚᱪᱚᱭᱮᱫ ᱠᱚᱣᱟ᱾ ᱟᱨ ᱱᱚᱣᱟ ᱫᱚ ᱛᱤᱦᱤᱧ ᱫᱚ ᱱᱚᱝᱠᱟ ᱞᱮᱠᱟ ᱠᱟᱛᱮ ᱵᱤᱪᱟᱹᱨᱚᱜ ᱫᱚᱨᱠᱟᱨ ᱠᱟᱱᱟ᱾ ᱱᱚᱣᱟ ᱫᱚ ᱢᱟᱱ ᱞᱤᱭᱟ ᱠᱤ ᱡᱩᱫᱤ ᱱᱚᱣᱟ ᱵᱷᱟᱨᱚᱛ ᱫᱤᱥᱚᱢ ᱨᱮ ᱡᱟᱦᱟᱸᱭ ᱴᱟᱜ ᱢᱤᱫᱴᱮᱱ ᱠᱩᱲᱤ ᱜᱤᱫᱽᱨᱟᱹᱣᱟᱜ ᱜᱮ ᱡᱩᱫᱤ ᱵᱮᱡᱡᱚᱛ ᱦᱩᱭᱩᱜ ᱠᱟᱱᱟ, ᱡᱩᱫᱤ ᱵᱟᱞᱟᱛᱠᱟᱨ ᱦᱩᱭᱩᱜ ᱠᱟᱱᱟ, ᱛᱚ ᱩᱱᱤᱭᱟᱜ ᱟᱨᱴᱤᱠᱮᱞ ᱥᱮᱠᱥᱚᱱ ᱨᱮ ᱫᱷᱟᱨᱟ ᱚᱞ ᱢᱮᱱᱟᱜᱼᱟ ᱚᱸᱰᱮ, ᱡᱮ ᱚᱠᱟ ᱫᱷᱟᱨᱟ ᱨᱮ ᱯᱷᱟᱸᱥᱟᱜᱼᱟ, ᱚᱠᱟ ᱫᱷᱟᱨᱟ ᱨᱮ ᱡᱷᱟᱹᱞᱤᱜᱼᱟᱭ ᱟᱨ ᱚᱠᱟ ᱫᱷᱟᱨᱟ ᱦᱚᱛᱮᱡ ᱛᱮ ᱟᱡ ᱢᱤᱫᱴᱮᱱ ᱥᱟᱡᱟ ᱦᱩᱭᱩᱜ ᱛᱟᱭᱟ, ᱱᱚᱣᱟ ᱥᱮᱠᱥᱚᱱ ᱚᱸᱰᱮ ᱢᱮᱱᱟᱜᱼᱟ᱾ ᱛᱚ ᱛᱤᱦᱤᱧ ᱥᱣᱚᱛᱚᱱᱛᱨᱚᱛᱟ ᱥᱮᱱᱟᱱᱤ ᱢᱤᱫᱴᱮᱱ ᱵᱟᱞᱟᱛᱠᱟᱨ ᱞᱮᱠᱟᱱᱟᱜ ᱜᱷᱚᱴᱱᱟ ᱠᱟᱱ ᱜᱮᱭᱟ, ᱢᱤᱫᱴᱮᱱ ᱥᱣᱚᱛᱚᱱᱛᱨᱚᱛᱟ ᱥᱮᱱᱟᱱᱤ ᱪᱮᱛᱟᱱ ᱛᱮᱦᱤᱧ ᱦᱟᱢᱞᱟ ᱫᱚ᱾ ᱟᱨ ᱛᱤᱦᱤᱧ ᱩᱱᱟᱹᱜ ᱦᱟᱢᱞᱟ ᱨᱮ ᱛᱤᱦᱤᱧ ᱡᱩᱫᱤ ᱡᱷᱟᱲᱠᱷᱚᱸᱰ ᱥᱚᱨᱠᱟᱨ, ᱟᱹᱫᱤᱵᱟᱹᱥᱤ ᱥᱚᱨᱠᱟᱨ, ᱡᱟᱦᱟᱸᱭ ᱦᱚᱛᱮᱡ ᱛᱮ ᱟᱨᱟᱠᱪᱷᱟᱱ ᱧᱟᱢ ᱟᱠᱟᱱᱟ, ᱡᱟᱦᱟᱸᱭ ᱦᱚᱛᱮᱡ ᱛᱮ ᱫᱤᱥᱚᱢ ᱧᱟᱢ ᱟᱠᱟᱱᱟ, ᱚᱱᱠᱟᱱ ᱦᱚᱲ ᱡᱩᱫᱤ ᱛᱤᱦᱤᱧ ᱱᱚᱣᱟ ᱡᱷᱟᱲᱠᱷᱚᱸᱰ ᱨᱮ ᱛᱤᱦᱤᱧ ᱡᱩᱫᱤ ᱢᱟᱱ ᱞᱤᱭᱟ ᱠᱤ ᱱᱚᱰᱮ ᱟᱵᱷᱮᱞᱱᱟ ᱪᱟᱞᱟᱜ ᱠᱟᱱᱟ, ᱱᱚᱰᱮ ᱦᱟᱛᱭᱟ ᱞᱮᱠᱟᱱᱟᱜ ᱠᱟᱛᱷᱟ ᱪᱟᱞᱟᱜ ᱠᱟᱱᱟ, ᱥᱮ ᱱᱚᱰᱮ ᱛᱨᱤᱢᱩᱨᱛᱤ ᱠᱚ ᱨᱟᱹᱯᱩᱫ ᱮᱫ ᱠᱟᱱᱟ ᱱᱚᱣᱟ, ᱛᱚ ᱚᱱᱟ ᱞᱟᱹᱜᱤᱫ ᱛᱮ ᱛᱤᱦᱤᱧ ᱟᱹᱰᱤ ᱜᱟᱱ ᱡᱟᱭᱜᱟ ᱨᱮ ᱱᱚᱝᱠᱟ ᱦᱚᱸ ᱧᱮᱞ ᱟᱠᱟᱱᱟ ᱡᱮ ᱠᱚᱭᱮᱠ ᱥᱮᱨᱢᱟ ᱞᱟᱦᱟ ᱠᱷᱚᱱ ᱡᱟᱭᱜᱟ ᱡᱟᱭᱜᱟ ᱨᱮ ᱢᱤᱫ ᱵᱟᱨ ᱡᱟᱭᱜᱟ ᱨᱮᱫᱚ ᱥᱟᱵ ᱦᱚᱸᱠᱚ ᱥᱟᱵ ᱦᱚᱪᱚ ᱟᱠᱟᱱᱟ ᱡᱮ ᱥᱤᱫᱩ ᱢᱩᱨᱢᱩ ᱠᱟᱹᱱᱦᱩ ᱢᱩᱨᱢᱩ ᱚᱠᱚᱭ ᱨᱟᱹᱯᱩᱫ ᱠᱟᱜ ᱠᱤᱱᱟ, ᱱᱩᱠᱤᱱ ᱠᱚ ᱨᱟᱹᱯᱩᱫ ᱠᱟᱜ ᱠᱤᱱᱟ, ᱚᱠᱚᱭ ᱨᱟᱹᱯᱩᱫ ᱠᱟᱜ ᱠᱤᱱᱟ, ᱱᱩᱭ ᱠᱟᱱᱟᱭ ᱫᱳᱥᱤᱫᱟᱨ, ᱱᱩᱭᱮ ᱥᱟᱵ ᱟᱠᱟᱱᱟ᱾ ᱞᱮᱠᱤᱱ ᱩᱱᱠᱩ ᱪᱮᱛᱟᱱ ᱨᱮ ᱛᱤᱦᱤᱧ ᱴᱷᱳᱥ ᱠᱟᱹᱱᱩᱱ ᱠᱟᱨᱣᱟᱭ ᱠᱟᱫᱚᱢ ᱵᱟᱭ ᱨᱟᱠᱟᱵ ᱟᱠᱟᱫᱟ ᱚᱠᱚᱭᱴᱟᱜ ᱥᱚᱨᱠᱟᱨ ᱦᱚᱸ ᱱᱚᱰᱮ᱾ ᱚᱱᱟ ᱠᱷᱟᱹᱛᱤᱨ ᱛᱮ ᱡᱟᱭᱜᱟ ᱡᱟᱭᱜᱟ ᱨᱮ ᱱᱩᱠᱩ ᱡᱟᱦᱟᱸ ᱛᱤᱱᱟᱹᱜ ᱜᱮ ᱱᱩᱠᱩ ᱟᱯᱨᱟᱫᱷ ᱢᱮᱱᱟᱜ ᱠᱚᱣᱟ, ᱥᱣᱚᱛᱚᱱᱛᱨᱚᱛᱟ ᱥᱮᱱᱟᱱᱤ ᱨᱟᱹᱯᱩᱫ ᱞᱟᱹᱜᱤᱫ ᱛᱮ ᱱᱩᱠᱩ ᱟᱯᱨᱟᱛᱟᱜ ᱢᱚᱱᱮ ᱨᱮ, ᱡᱤᱣᱤ ᱨᱮ ᱛᱷᱚᱲᱟ ᱦᱚᱸ ᱵᱚᱛᱚᱨ ᱟᱨ ᱪᱮᱫ ᱦᱚᱸ ᱵᱟᱹᱱᱩᱜ ᱛᱟᱠᱚᱣᱟ᱾ ᱱᱚᱣᱟ ᱠᱷᱟᱹᱛᱤᱨ ᱵᱚᱛᱚᱨ ᱵᱟᱹᱱᱩᱜ ᱛᱟᱠᱚᱣᱟ ᱡᱮ ᱢᱤᱫᱴᱮᱡ ᱥᱤᱫᱩ ᱢᱩᱨᱢᱩ ᱤᱧ ᱵᱚᱦᱚᱜ ᱠᱮ ᱵᱚᱦᱚᱜ ᱤᱧ ᱢᱟᱜ ᱠᱩᱴᱨᱟᱹ ᱜᱚᱫ ᱠᱟᱛᱟᱭᱟ ᱛᱤᱦᱤᱧ, ᱥᱮᱧ ᱞᱮᱵᱮᱫ ᱠᱟᱛᱮ ᱤᱧ ᱩᱞᱴᱟᱹᱣ ᱜᱚᱫ ᱠᱟᱭᱟ, ᱟᱹᱫᱷᱤᱠ ᱥᱮ ᱟᱹᱫᱷᱤᱠ ᱪᱮᱫ ᱦᱩᱭᱩᱜᱼᱟ? ᱪᱷᱳᱴᱟ ᱢᱳᱴᱟ ᱠᱮᱥ ᱦᱩᱭᱩᱜᱼᱟ᱾ ᱟᱨ ᱪᱷᱳᱴᱟ ᱢᱳᱴᱟ ᱠᱮᱥ ᱦᱩᱭ ᱞᱮᱱᱠᱷᱟᱱ ᱫᱚ ᱤᱧ 5 ᱫᱤᱱ ᱵᱷᱤᱛᱨᱤ ᱨᱮ ᱡᱮᱞ ᱠᱷᱚᱱ ᱩᱰᱩᱠᱚᱜᱼᱟ᱾ ᱱᱚᱣᱟ ᱠᱷᱟᱹᱛᱤᱨ ᱛᱮ ᱛᱤᱦᱤᱧ ᱱᱩᱠᱩ ᱟᱯᱨᱟᱛ ᱵᱟᱠᱚ ᱵᱚᱛᱚᱨᱚᱜ ᱠᱟᱱᱟ᱾ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱵᱷᱟᱨᱚᱛ ᱫᱤᱥᱚᱢ ᱨᱮᱱ ᱦᱚᱲ ᱥᱟᱶᱛᱮ ᱡᱷᱟᱲᱠᱷᱚᱸᱰ ᱥᱚᱨᱠᱟᱨ ᱦᱚᱸ ᱤᱧ ᱛᱤᱦᱤᱧ ᱡᱟᱦᱟᱸ ᱥᱟᱸᱫᱮᱥ ᱤᱧ ᱮᱢᱚᱜ ᱥᱟᱱᱟᱭᱮᱫᱤᱧ ᱠᱟᱱᱟ, ᱟᱨ ᱱᱚᱣᱟ ᱥᱟᱸᱫᱮᱥ ᱤᱧ ᱭᱟ ᱱᱚᱣᱟ ᱵᱤᱪᱟᱹᱨ ᱤᱧ ᱫᱚᱦᱚᱣᱟᱭ ᱠᱟᱱᱟ ᱥᱚᱨᱠᱟᱨ ᱦᱚᱸ᱾ ᱡᱟᱵ ᱡᱩᱫᱤ ᱢᱤᱫᱴᱮᱱ ᱪᱷᱳᱴᱟ ᱢᱳᱴᱟ ᱜᱷᱚᱴᱱᱟ ᱨᱮ ᱞᱚ ᱮᱱᱰ ᱚᱨᱰᱟᱨ ᱦᱚᱛᱮᱡ ᱛᱮ ᱡᱩᱫᱤ ᱫᱤᱞᱞᱤ ᱥᱮ ᱵᱚᱢᱵᱮ ᱠᱷᱚᱱ ᱢᱤᱫᱴᱮᱱ ᱡᱩᱫᱤ ᱡᱟᱦᱟᱸᱭᱴᱟᱜ ᱢᱩᱡᱽᱨᱤᱢ ᱠᱟᱱᱟ, ᱡᱩᱫᱤ ᱫᱟᱹᱲᱮᱫ ᱠᱟᱱᱟ ᱡᱷᱟᱲᱠᱷᱚᱸᱰ ᱛᱟᱞᱟᱛᱮ, ᱛᱚ ᱫᱤᱞᱞᱤ ᱯᱩᱞᱤᱥ ᱡᱩᱫᱤ ᱛᱤᱦᱤᱧ ᱡᱩᱫᱤ ᱟᱠᱚ ᱠᱚ ᱤᱪᱪᱷᱟᱭᱟ, ᱞᱚ ᱮᱱᱰ ᱚᱨᱰᱟᱨ ᱡᱩᱫᱤ ᱟᱡ ᱤᱪᱪᱷᱟᱭᱮᱫ ᱠᱟᱱᱟᱭ, ᱛᱚ ᱛᱤᱦᱤᱧ ᱵᱩᱡᱷᱟᱹᱣ ᱠᱟᱜ ᱢᱮ, ᱫᱤᱞᱞᱤ ᱠᱷᱚᱱ ᱦᱮᱡ ᱠᱟᱛᱮ ᱛᱤᱦᱤᱧ ᱡᱷᱟᱲᱠᱷᱚᱸᱰ ᱨᱮᱦᱚᱸ ᱡᱟᱦᱟᱸ ᱵᱤ ᱠᱚᱱᱟ ᱨᱮ ᱫᱩᱲᱩᱵ ᱠᱟᱱᱟ, ᱱᱚᱣᱟ ᱠᱚᱱᱟ ᱨᱮᱦᱚᱸ ᱛᱤᱦᱤᱧ ᱩᱱᱤ ᱥᱟᱵᱚᱜ ᱟᱭ, ᱮᱨᱮᱥᱴᱚᱜ ᱟᱭ, ᱡᱮᱞᱚᱜ ᱟᱭ᱾ ᱟᱨ ᱛᱤᱦᱤᱧ ᱡᱟᱦᱟᱸ ᱵᱤ ᱥᱴᱮᱴ ᱨᱮᱠᱚ ᱩᱠᱩᱜ ᱠᱟᱱᱟ, ᱚᱱᱟ ᱥᱴᱮᱴ ᱠᱷᱚᱱ ᱛᱤᱦᱤᱧ ᱥᱮᱸᱫᱽᱨᱟ ᱧᱟᱢ ᱠᱟᱛᱮ ᱛᱤᱦᱤᱧ ᱫᱮᱥ ᱠᱷᱚᱱ ᱵᱤᱫᱮᱥ ᱠᱷᱚᱱ ᱯᱩᱞᱤᱥ ᱦᱮᱡ ᱠᱟᱛᱮ ᱛᱤᱦᱤᱧ ᱥᱟᱵ ᱠᱟᱛᱮ ᱠᱚ ᱤᱫᱤᱭᱮᱫ ᱠᱚᱣᱟ᱾ ᱛᱚ ᱵᱩᱡᱷᱟᱹᱣ ᱠᱟᱜ ᱢᱮ, ᱪᱷᱳᱴᱟ ᱢᱳᱴᱟ ᱢᱤᱫᱴᱮᱱ ᱢᱩᱡᱽᱨᱤᱢ ᱡᱩᱫᱤ ᱛᱤᱦᱤᱧ ᱮᱴᱟᱜ ᱥᱴᱮᱴ ᱨᱮ, ᱮᱴᱟᱜ ᱥᱴᱮᱴ ᱠᱷᱚᱱ ᱡᱩᱫᱤ ᱩᱠᱩ ᱠᱟᱛᱮ ᱛᱤᱦᱤᱧ ᱩᱱᱤ ᱠᱚ ᱥᱟᱵ ᱤᱫᱤ ᱫᱟᱲᱮᱭᱟᱭᱟ, ᱛᱚ ᱛᱤᱦᱤᱧ ᱥᱤᱫᱩ ᱢᱩᱨᱢᱩ, ᱠᱟᱹᱱᱦᱩ ᱢᱩᱨᱢᱩ ᱨᱮᱱ ᱢᱩᱡᱽᱨᱤᱢ ᱫᱚ ᱮᱴᱟᱜ ᱥᱴᱮᱴ ᱠᱷᱚᱱ ᱫᱚ ᱵᱟᱠᱚ ᱦᱤᱡᱩᱜ ᱠᱟᱱᱟ᱾ ᱥᱤᱫᱩ ᱢᱩᱨᱢᱩ, ᱠᱟᱹᱱᱦᱩ ᱢᱩᱨᱢᱩ ᱨᱮᱱ ᱡᱟᱦᱟᱸᱭᱴᱟᱜ ᱦᱟᱛᱤᱭᱟᱨᱟ ᱥᱮ ᱡᱟᱦᱟᱸᱭᱴᱟᱜ ᱨᱟᱹᱯᱩᱫᱤᱭᱟᱹ ᱠᱚ ᱢᱮᱛᱟ ᱠᱚ ᱠᱟᱱᱟ, ᱱᱩᱠᱩ ᱫᱚᱥᱤᱫᱟᱨ ᱢᱩᱡᱽᱨᱤᱢ, ᱱᱩᱠᱩ ᱫᱚ ᱚᱱᱟ ᱠᱚ ᱚᱜᱚᱞ ᱵᱚᱜᱚᱞ ᱨᱮᱱ ᱠᱟᱱ ᱜᱮᱭᱟ ᱠᱚ᱾ ᱡᱟᱵ ᱧᱤᱫᱟᱹ ᱵᱮᱞᱟ ᱜᱷᱚᱴᱱᱟ ᱦᱩᱭᱩᱜ ᱠᱟᱱ ᱠᱷᱟᱡ ᱫᱚ ᱚᱱᱟ ᱫᱚ ᱮᱴᱟᱜ ᱥᱴᱮᱴ ᱠᱷᱚᱱ ᱦᱮᱡ ᱠᱟᱛᱮ ᱫᱚ ᱱᱚᱰᱮ ᱫᱚ ᱥᱤᱫᱩ ᱢᱩᱨᱢᱩ ᱛᱟᱠᱚ ᱫᱚ ᱵᱟᱠᱚ ᱨᱟᱹᱯᱩᱫ ᱮᱫ ᱠᱚᱣᱟ ᱠᱚ᱾ ᱛᱚ ᱚᱱᱟ ᱠᱚ ᱮᱞᱟᱠᱟ ᱨᱮ ᱨᱟᱹᱯᱩᱫᱚᱜ ᱠᱟᱱ ᱠᱷᱟᱡ ᱤᱱᱟᱹ ᱠᱚ ᱮᱞᱟᱠᱟ ᱨᱮᱱ ᱠᱟᱱ ᱜᱮᱭᱟ ᱠᱚ᱾ ᱟᱨ ᱤᱱᱟᱹ ᱠᱚ ᱮᱞᱟᱠᱟ ᱨᱮᱱ ᱦᱚᱲ ᱛᱮᱦᱮᱧ ᱯᱩᱞᱤᱥ ᱯᱨᱚᱥᱟᱥᱚᱱ ᱪᱮᱠᱟ ᱞᱚ ᱮᱱᱰ ᱚᱨᱰᱟᱨ ᱯᱷᱮᱞ ᱜᱮᱭᱟ? ᱯᱩᱞᱤᱥ ᱯᱨᱚᱥᱟᱥᱚᱱ ᱨᱮᱱᱟᱜ ᱡᱟᱦᱟᱸ ᱠᱟᱹᱱᱩᱱᱤ ᱢᱮᱱᱟᱜ ᱛᱟᱠᱚᱣᱟ, ᱠᱟᱹᱱᱩᱱ ᱨᱮᱱᱟᱜ ᱡᱟᱦᱟᱸᱴᱟᱜ ᱯᱨᱟᱣᱫᱷᱟᱱ ᱠᱟᱱᱟ, ᱱᱚᱣᱟ ᱯᱨᱟᱣᱫᱷᱟᱱ ᱨᱮ ᱪᱮᱫ ᱡᱩᱫᱤ ᱢᱤᱫᱴᱮᱱ ᱡᱟᱦᱟᱸᱭᱴᱟᱜ ᱦᱟᱛᱤᱭᱟᱨᱟ ᱠᱟᱱᱟᱭ, ᱱᱩᱭ ᱡᱟᱸᱪ ᱯᱟᱲᱛᱟᱞ ᱠᱟᱛᱮ ᱪᱮᱠᱟ ᱵᱟᱠᱚ ᱥᱟᱵ ᱫᱟᱲᱮᱭᱟᱭᱟ? ᱟᱨ ᱥᱟᱵ ᱠᱟᱛᱮ ᱦᱚᱸ ᱛᱤᱦᱤᱧ ᱩᱱᱤ ᱪᱮᱛᱟᱱ ᱨᱮ ᱩᱱᱟᱹᱜ ᱩᱪᱤᱛ ᱠᱟᱨᱣᱟᱭ ᱵᱟᱝ ᱦᱩᱭᱩᱜ ᱠᱟᱱ ᱠᱷᱟᱹᱛᱤᱨ ᱛᱮ ᱛᱤᱦᱤᱧ ᱱᱩᱠᱩ ᱟᱯᱨᱟᱛ ᱛᱤᱦᱤᱧ ᱟᱹᱰᱤ ᱠᱚᱲᱟᱢ ᱚᱥᱟᱨ ᱪᱟᱵᱟᱣ ᱟᱠᱟᱱ ᱛᱟᱠᱚᱣᱟ᱾ ᱛᱤᱦᱤᱧ ᱡᱟᱭᱜᱟ ᱡᱟᱭᱜᱟ ᱨᱮ ᱢᱤᱫᱴᱮᱱ ᱵᱟᱨᱭᱟ ᱠᱚ ᱨᱟᱹᱯᱩᱫ ᱮᱫ ᱠᱚ ᱛᱟᱵᱚᱣᱟ ᱥᱣᱚᱛᱚᱱᱛᱨᱚᱛᱟ ᱥᱮᱱᱟᱱᱤ᱾ ᱜᱟᱯᱟ ᱫᱤᱱ ᱯᱩᱨᱟᱹ ᱡᱷᱟᱲᱠᱷᱚᱸᱰ ᱨᱮᱱᱟᱜ ᱛᱤᱱᱟᱹᱜ ᱪᱚᱠ ᱨᱮ, ᱛᱤᱱᱟᱹᱜ ᱠᱩᱱᱟ ᱨᱮ, ᱛᱤᱱᱟᱹᱜ ᱪᱚᱨᱟᱦᱤ ᱨᱮ ᱢᱮᱱᱟᱜ ᱠᱚᱣᱟ, ᱜᱟᱯᱟ ᱫᱤᱱ ᱥᱟᱱᱟᱢ ᱛᱩᱫ ᱠᱟᱛᱮ ᱠᱚ ᱪᱟᱯᱟᱫ ᱜᱤᱰᱤ ᱠᱟᱠᱚᱣᱟ᱾ ᱱᱚᱣᱟ ᱞᱟᱹᱜᱤᱫ ᱛᱮ ᱟᱯᱨᱟᱫᱷ ᱦᱚᱸ ᱯᱟᱥᱮᱡ ᱛᱮᱦᱮᱧ ᱤᱧ ᱵᱩᱡᱮᱫ ᱠᱟᱹᱱᱟᱹᱧ ᱛᱮᱭᱟᱨ ᱢᱮᱱᱟᱜ ᱠᱚᱣᱟ᱾ ᱟᱫᱚ ᱚᱱᱟ ᱤᱭᱟᱹᱛᱮ ᱡᱷᱟᱲᱠᱷᱚᱸᱰ ᱥᱚᱨᱠᱟᱨ ᱯᱟᱦᱴᱟ ᱠᱷᱚᱱ ᱱᱚᱣᱟ ᱫᱚ ᱟᱡ ᱱᱤᱭᱚᱢ ᱠᱚᱫᱚᱢ ᱨᱟᱠᱟᱵ ᱫᱚᱨᱠᱟᱨ ᱠᱟᱱ ᱛᱟᱭᱟ᱾ ᱥᱤᱫᱩ ᱢᱩᱨᱢᱩ ᱨᱮᱱ ᱦᱟᱹᱛᱤᱭᱟᱨᱟ ᱢᱩᱨᱛᱤ ᱨᱟᱹᱯᱩᱫ ᱦᱚᱲ ᱡᱟᱦᱟᱸᱭᱴᱟᱜ ᱟᱯᱨᱟᱫᱷ ᱡᱩᱫᱤ ᱢᱤᱫᱴᱮᱱ ᱠᱷᱟᱱ ᱡᱩᱫᱤ ᱠᱚ ᱥᱟᱵ ᱧᱟᱢᱚᱜ ᱠᱟᱱᱟ, ᱛᱚ ᱛᱤᱦᱤᱧ ᱫᱚ ᱚᱱᱟ ᱵᱟᱞᱟᱛᱠᱟᱨ ᱨᱮᱱᱟᱜ ᱜᱷᱚᱴᱱᱟ 376 ᱠᱮ ᱛᱟᱦᱟᱛ ᱡᱮᱞᱮᱠᱟ ᱠᱚ ᱪᱟᱞᱟᱜ ᱠᱟᱱᱟ, ᱩᱢᱟᱹᱨ ᱠᱮᱫ ᱨᱮᱱᱟᱜ ᱥᱟᱡᱟ ᱟᱨ ᱵᱟᱝᱠᱷᱟᱱ ᱫᱚ ᱯᱷᱟᱸᱥᱤ ᱨᱮᱱᱟᱜ ᱥᱟᱡᱟ ᱦᱩᱭᱩᱜ ᱠᱟᱱ ᱛᱟᱠᱚ, ᱱᱚᱝᱠᱟ ᱜᱮ ᱢᱤᱫᱴᱮᱱ ᱥᱤᱫᱩ ᱢᱩᱨᱢᱩᱣᱟᱜ ᱡᱟᱦᱟᱸᱴᱟᱜ ᱢᱩᱨᱛᱤ ᱠᱚ ᱨᱟᱹᱯᱩᱫ ᱮᱫ ᱠᱟᱱᱟ, ᱱᱚᱝᱠᱟᱱ ᱡᱩᱫᱤ ᱟᱯᱨᱟᱫᱷ ᱠᱚ ᱥᱟᱵ ᱧᱟᱢ ᱱᱟ, ᱛᱤᱦᱤᱧ ᱡᱟᱢᱥᱮᱫᱽᱯᱩᱨ ᱨᱮᱱᱟᱜ ᱜᱷᱚᱴᱱᱟ ᱞᱟᱹᱜᱤᱫ ᱛᱮ ᱫᱚ ᱤᱧ ᱵᱟᱹᱧ ᱵᱤᱪᱟᱹᱨᱚᱜ ᱠᱟᱱᱟ, ᱯᱩᱨᱟᱹ ᱵᱷᱟᱨᱚᱛ ᱫᱤᱥᱚᱢ ᱨᱮᱱᱟᱜ ᱜᱷᱚᱴᱱᱟ ᱞᱟᱹᱜᱤᱫ ᱛᱮᱧ ᱵᱤᱪᱟᱹᱨᱚᱜ ᱠᱟᱱᱟ᱾ ᱡᱟᱦᱟᱸ ᱨᱮᱜᱮ ᱡᱟᱦᱟᱸ ᱠᱚᱱᱟ ᱨᱮᱠᱚ ᱥᱟᱵᱚᱜ ᱠᱟᱱ, ᱱᱩᱠᱩ ᱫᱚ ᱯᱷᱟᱸᱥᱤ ᱨᱮᱱᱟᱜ ᱥᱟᱡᱟ ᱥᱤᱫᱷᱟᱹ ᱛᱮ ᱮᱢᱚᱜ ᱫᱚᱨᱠᱟᱨ ᱠᱟᱱᱟ᱾ ᱟᱨ ᱱᱚᱝᱠᱟᱱᱟᱜ ᱠᱟᱹᱱᱩᱱ ᱛᱤᱦᱤᱧ ᱥᱚᱨᱠᱟᱨ ᱯᱟᱦᱴᱟ ᱠᱷᱚᱱ ᱵᱮᱱᱟᱣ ᱫᱚᱨᱠᱟᱨ ᱠᱟᱱ ᱛᱟᱭᱟ, ᱛᱚᱵᱮ ᱟᱹᱱᱤᱡ ᱛᱤᱦᱤᱧ ᱱᱩᱠᱩ ᱟᱯᱨᱟᱫᱷ ᱪᱮᱛᱟᱱ ᱨᱮ ᱞᱟᱜᱟᱢ ᱞᱟᱜᱟᱣ ᱫᱟᱲᱮᱭᱟᱜᱼᱟ, ᱞᱟᱜᱟᱢ ᱠᱟᱥᱟᱜᱼᱟ᱾ ᱟᱨ ᱵᱟᱝᱠᱷᱟᱱ ᱡᱩᱫᱤ ᱱᱚᱣᱟ ᱠᱟᱹᱱᱩᱱ ᱡᱩᱫᱤ ᱛᱤᱦᱤᱧ ᱵᱟᱭ ᱞᱟᱹᱜᱩᱭᱟ ᱛᱤᱦᱤᱧ ᱟᱹᱫᱤᱵᱟᱹᱥᱤ ᱥᱚᱨᱠᱟᱨ ᱦᱩᱭ ᱦᱚᱛᱮᱡ ᱛᱮ, ᱛᱚ ᱜᱟᱯᱟ ᱫᱤᱱ ᱛᱩᱫ ᱠᱟᱛᱮ ᱥᱟᱱᱟᱢ ᱠᱚ ᱪᱟᱯᱟᱫ ᱜᱤᱰᱤ ᱠᱟᱠᱚᱣᱟ ᱟᱵᱚᱨᱮᱱ ᱥᱤᱫᱩ ᱢᱩᱨᱢᱩ, ᱠᱟᱹᱱᱩ ᱢᱩᱨᱢᱩ᱾ ᱟᱹᱫᱤᱵᱟᱹᱥᱤ ᱠᱚᱣᱟᱜ ᱟᱥᱤᱥᱛᱟᱣ ᱟᱨ ᱯᱟᱦᱪᱟᱱ ᱜᱮ ᱥᱤᱫᱩ ᱢᱩᱨᱢᱩ, ᱠᱟᱹᱱᱩ ᱢᱩᱨᱢᱩ ᱥᱣᱚᱛᱚᱱᱛᱨᱚᱛᱟ ᱥᱮᱱᱟᱱᱤ ᱠᱟᱱᱟ ᱠᱚ᱾ ᱱᱩᱠᱩᱣᱟᱜ ᱯᱟᱦᱪᱟᱱ ᱡᱩᱫᱤ ᱪᱟᱵᱟᱭᱮᱱᱟ, ᱛᱚ ᱟᱹᱫᱤᱵᱟᱹᱥᱤ ᱠᱚᱣᱟᱜ ᱯᱟᱦᱪᱟᱱ ᱯᱩᱨᱟᱹ ᱵᱷᱟᱨᱚᱛ ᱫᱤᱥᱚᱢ ᱨᱮ ᱢᱚᱦᱚᱨ ᱢᱮᱴᱟᱣ ᱩᱛᱟᱹᱨᱚᱜᱼᱟ, ᱯᱟᱦᱪᱟᱱ ᱪᱟᱵᱟ ᱩᱛᱟᱹᱨᱚᱜᱼᱟ᱾ ᱟᱫᱚ ᱚᱱᱟ ᱢᱮᱱᱛᱮ ᱟᱵᱚᱣᱟᱜ ᱫᱤᱥᱚᱢ ᱭᱩᱴᱩᱵᱽ ᱪᱮᱱᱮᱞ ᱨᱮ ᱛᱤᱦᱤᱧ ᱤᱧ ᱡᱟᱦᱟᱸ ᱡᱟᱢᱥᱮᱫᱽᱯᱩᱨ ᱨᱮ ᱜᱷᱚᱴᱱᱟ ᱜᱷᱚᱴᱟᱣ ᱟᱠᱟᱱ ᱛᱤᱦᱤᱧ 20 ᱰᱤᱥᱮᱢᱵᱚᱨ, ᱚᱱᱟ ᱥᱟᱶᱛᱮ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱜᱮ ᱮᱢᱯᱤ ᱮᱢᱮᱞᱮ ᱢᱮᱱᱟᱜ ᱠᱚ, ᱱᱚᱣᱟ ᱠᱚᱢ ᱥᱮ ᱠᱚᱢ ᱵᱤᱫᱷᱟᱱ ᱥᱚᱵᱷᱟ ᱠᱷᱚᱱ ᱞᱳᱠ ᱥᱚᱵᱷᱟ ᱦᱟᱹᱵᱤᱡ ᱛᱮ ᱨᱟᱠᱟᱵᱚᱜ ᱢᱟ ᱟᱨ ᱱᱚᱣᱟ ᱞᱟᱹᱜᱤᱫ ᱛᱮ ᱠᱟᱹᱱᱩᱱ ᱵᱮᱱᱟᱜ ᱢᱟ᱾ ᱥᱣᱚᱛᱚᱱᱛᱨᱚᱛᱟ ᱥᱮᱱᱟᱱᱤ ᱡᱟᱦᱟᱸᱭᱴᱟᱜ ᱠᱚ ᱨᱟᱹᱯᱩᱫ ᱠᱚᱣᱟ, ᱩᱱᱠᱩ ᱠᱚ ᱥᱟᱵ ᱞᱮᱱᱠᱷᱟᱡ ᱛᱚ ᱛᱤᱦᱤᱧ ᱩᱢᱟᱹᱨ ᱠᱮᱫ ᱨᱮᱱᱟᱜ ᱥᱟᱡᱟ ᱦᱚᱸ ᱵᱟᱝ, ᱤᱧ ᱫᱚᱧ ᱢᱮᱱ ᱠᱮᱭᱟ ᱯᱷᱟᱸᱥᱤ ᱨᱮᱱᱟᱜ ᱥᱟᱡᱟ ᱞᱟᱹᱜᱤᱫ ᱛᱮ ᱠᱟᱹᱱᱩᱱ ᱵᱮᱱᱟᱜ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱴᱚᱯᱤᱠ ᱱᱚᱰᱮᱧ ᱪᱟᱵᱟᱭᱮᱫ ᱠᱟᱱᱟ᱾ ᱢᱟ ᱥᱟᱱᱟᱢ ᱠᱚ ᱡᱚᱦᱟᱨ᱾